ᱱᱚᱣᱟ ᱥᱚᱢ ᱢᱟᱹᱫᱟᱹᱲᱤᱭᱟᱹ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱡᱚᱛᱚ ᱠᱚ ᱥᱟᱹᱜᱩᱱ ᱟᱛᱟᱝ ᱫᱟᱨᱟᱢ᱾ ᱟᱨ ᱛᱚᱵᱮ ᱱᱚᱜᱼᱚᱭ ᱱᱤᱛᱚᱜ ᱜᱮᱠᱚ ᱟᱞᱮ ᱦᱚᱸᱠᱚ ᱫᱟᱨᱟᱢ ᱠᱟᱜ ᱞᱮᱭᱟ᱾ ᱟᱨ ᱛᱮᱦᱮᱧ ᱟᱞᱮ ᱢᱮᱱᱟᱜ ᱞᱮᱭᱟ ᱯᱟᱸᱫᱟᱱ ᱥᱮ ᱪᱮᱫ ᱠᱚ ᱢᱮᱛᱟᱜ ᱠᱟᱱᱟ ᱱᱚᱸᱰᱮ ᱫᱩᱢᱠᱟᱹ ᱯᱷᱮᱰ ᱨᱮ᱾ ᱯᱟᱸᱫᱟᱱ ᱟᱹᱛᱩ ᱢᱮᱱ ᱛᱮᱜᱮ ᱞᱮ ᱦᱮᱡ ᱟᱠᱟᱱᱟ᱾ ᱪᱮᱫ ᱠᱟᱱᱟ? ᱠᱩᱸᱰᱟᱹ ᱠᱩᱲᱩᱢ? ᱦᱮᱸ, ᱠᱩᱲᱩᱢ᱾ ᱟᱪᱪᱷᱟ, ᱡᱟᱭ ᱵᱟᱦᱳ, ᱟᱞᱮ ᱞᱮ ᱦᱮᱡ ᱟᱠᱟᱱᱟ, ᱡᱟᱶᱟᱭ ᱫᱷᱩᱛᱤ ᱞᱮ ᱦᱮᱡ ᱟᱠᱟᱱᱟ, ᱠᱩᱲᱤ ᱥᱮᱫ ᱠᱷᱚᱡ ᱠᱟᱱᱟᱞᱮ᱾ ᱟᱫᱚ ᱱᱤᱛᱚᱜ ᱫᱚ ᱠᱩᱨᱥᱤ ᱠᱚᱫᱚ ᱵᱚᱱ ᱧᱮᱞ ᱮᱫᱟ ᱠᱷᱟᱹᱞᱤ ᱠᱟᱱᱟ, ᱢᱟᱱᱮ ᱱᱟᱥᱛᱟᱜ ᱞᱟᱹᱜᱤᱫ ᱠᱚ ᱪᱟᱞᱟᱣ ᱠᱟᱱᱟ᱾ ᱟᱨ ᱢᱤᱫ ᱜᱷᱟᱹᱲᱤ ᱜᱟᱱ ᱠᱚ ᱦᱮᱡ ᱡᱟᱨᱣᱟᱜᱼᱟ᱾ ᱠᱩᱲᱩᱢ ᱵᱟᱫᱽᱲᱟ᱾ ᱠᱩᱲᱩᱢ ᱵᱟᱫᱽᱲᱟ᱾ ᱚ, ᱯᱷᱟᱭᱱᱟᱞᱤ ᱯᱟᱛᱟ ᱪᱟᱞᱟᱣ ᱮᱱᱟ ᱵᱚᱞᱮ, ᱠᱩᱲᱩᱢ ᱵᱟᱫᱽᱲᱟ᱾ ᱠᱩᱲᱩᱢ ᱵᱟᱫᱽᱲᱟ ᱠᱚ ᱢᱮᱛᱟᱜᱼᱟ᱾ ᱟᱫᱚ ᱤᱧ ᱞᱟᱹᱭ ᱠᱮᱫᱟ᱾ ᱦᱮᱸ, ᱱᱩᱭ ᱫᱚ ᱱᱤᱛᱚᱜ ᱮ ᱞᱟᱹᱭ ᱠᱮᱫ ᱛᱟᱵᱚᱱᱟ ᱱᱩᱭ᱾ ᱟᱵᱚᱨᱮᱱ ᱞᱤᱴᱷᱩᱨ ᱛᱤᱨᱭᱟᱹ᱾ ᱞᱤᱴᱷᱩᱨ ᱛᱤᱨᱭᱟᱹ ᱡᱚᱱ ᱢᱩᱨᱢᱩ᱾ ᱟᱨ ᱱᱩᱭ ᱟᱹᱰᱤ ᱯᱩᱥᱴᱟᱹᱣ ᱛᱮ ᱞᱟᱹᱭ ᱠᱮᱫᱟ ᱵᱚᱞᱮ, ᱢᱟᱥᱮ ᱢᱤᱫ ᱫᱚᱢ ᱟᱨ ᱢᱤᱫ ᱫᱚᱢ ᱞᱟᱹᱭ ᱢᱮᱥᱮ᱾ ᱟᱨ ᱢᱤᱫ ᱫᱚᱢ ᱞᱟᱹᱭ ᱟᱸᱡᱚᱢ ᱵᱚᱱ᱾ ᱚᱠᱟ ᱱᱚᱣᱟ ᱰᱤᱸᱰᱟᱹ, ᱰᱤᱸᱰᱟᱹ? ᱦᱮᱸ, ᱵᱚᱞᱮ ᱱᱚᱣᱟ ᱤᱭᱟᱹ, ᱫᱷᱩᱛᱤ ᱥᱮ ᱵᱟᱸᱫᱮ ᱨᱮᱭᱟᱜ ᱛᱷᱚᱲᱟ᱾ ᱱᱚᱣᱟ ᱫᱚ ᱠᱚᱲᱟ ᱥᱮᱫ, ᱠᱚᱲᱟ ᱚᱲᱟᱜ ᱨᱮᱞᱮ ᱦᱮᱡ ᱠᱟᱱᱟ ᱵᱚᱞᱮ, ᱟᱨ ᱠᱩᱲᱤ ᱠᱟᱱᱟ ᱠᱚ ᱦᱮᱡ ᱵᱟᱞᱟ ᱫᱚ, ᱟᱫᱚ ᱚᱱᱟ ᱛᱮᱠᱚ ᱢᱮᱛᱟᱜ ᱠᱟᱱᱟ ᱫᱷᱩᱛᱤ᱾ ᱟᱫᱚ ᱫᱷᱩᱛᱤ ᱦᱩᱭᱩᱜᱼᱟ ᱱᱚᱰᱮ ᱫᱚ ᱱᱤᱛᱚᱜ ᱫᱚ᱾ ᱟᱫᱚ ᱠᱩᱲᱤ ᱥᱮᱫ ᱠᱷᱚᱡ ᱞᱮ ᱦᱮᱡ ᱠᱟᱱᱟ ᱟᱞᱮ ᱦᱚᱸ᱾ ᱟᱨ ᱠᱩᱲᱤ ᱫᱚ ᱢᱟᱸᱡᱽᱨᱟᱹ ᱨᱮᱱ ᱠᱟᱱᱟ, ᱱᱚᱣᱟ ᱠᱟᱲᱵᱤᱸᱫᱟᱹ ᱠᱷᱚᱡ ᱞᱟᱦᱟᱨᱮ ᱢᱮᱱᱟᱜ ᱱᱟᱨᱜᱚᱸᱡᱽ, ᱚᱱᱛᱮᱱᱟᱜ ᱢᱟᱸᱡᱽᱨᱟᱹ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ ᱱᱚᱝᱠᱟ ᱜᱮ, ᱞᱟᱦᱟ ᱥᱮᱫ ᱯᱨᱳᱜᱨᱟᱢ ᱞᱮ ᱧᱮᱞ ᱦᱚᱪᱚ ᱯᱮᱭᱟ᱾ ᱴᱷᱤᱠ ᱜᱮᱭᱟ ᱛᱚᱵᱮ, ᱵᱟᱨ ᱯᱮ ᱠᱟᱛᱷᱟ ᱟᱢ ᱥᱮᱫ ᱠᱷᱚᱱ᱾ ᱤᱧ ᱥᱮᱫ ᱠᱷᱚᱡ, ᱟᱪᱪᱷᱟ, ᱛᱟᱭᱚᱢ ᱫᱚᱢ ᱛᱮᱧ ᱞᱟᱹᱭ ᱟᱵᱚᱱᱟ ᱤᱧ ᱫᱚ᱾ ᱟᱪᱪᱷᱟ, ᱴᱷᱤᱠ, ᱱᱩᱭ ᱱᱤᱛᱚᱜ ᱫᱤᱥᱟᱹ ᱩᱭᱦᱟᱹᱨ ᱵᱟᱭ ᱫᱟᱲᱮᱭᱟᱜ ᱠᱟᱱᱟ᱾ ᱴᱷᱤᱠ ᱜᱮᱭᱟ ᱛᱚᱵᱮ ᱢᱟ᱾